ᱚᱱᱚᱬᱦᱮ ᱦᱩᱞᱜᱟᱹᱨᱤᱭᱟᱹ᱾ ᱚᱱᱚᱞᱤᱭᱟᱹ ᱢᱟᱱ ᱵᱳᱭᱫᱚᱱᱟᱛᱷ ᱦᱟᱸᱥᱫᱟ᱾ 1955, 30 ᱡᱩᱱ᱾ ᱮᱛᱚᱦᱚᱵ ᱞᱮᱫ ᱠᱤᱱ ᱫᱤᱥᱚᱢ ᱛᱟᱞᱟ ᱦᱩᱞ᱾ ᱵᱤᱦᱟᱨ ᱯᱚᱱᱚᱛ ᱨᱮᱱᱟᱜ ᱵᱷᱚᱜᱽᱱᱟᱰᱤᱦᱤ ᱨᱮ ᱥᱟᱨᱡᱚᱢ ᱥᱟᱠᱟᱢ ᱨᱮᱭᱟᱜ ᱦᱩᱞ ᱜᱤᱨᱟᱹᱛᱮ ᱥᱟᱭ ᱥᱟᱭ ᱦᱚᱲ ᱠᱤᱱ ᱡᱟᱣᱨᱟ ᱞᱮᱫ ᱠᱚ᱾ ᱪᱟᱞᱟᱫ ᱠᱚ ᱛᱟᱦᱮᱱ ᱠᱤᱱ ᱫᱤᱥ ᱦᱩᱫᱤᱥ ᱠᱚ᱾ ᱤᱝᱨᱮᱡᱽ ᱢᱚᱦᱟᱡᱚᱱ ᱨᱚᱰᱚᱡ ᱵᱤᱨᱩᱫᱽ ᱨᱮ ᱞᱟᱹᱲᱦᱟᱹᱭ ᱞᱮᱫᱟ ᱠᱤᱱ ᱵᱟᱧᱪᱟᱜ ᱞᱟᱹᱜᱤᱫ ᱛᱮ᱾ ᱢᱤᱫ ᱯᱟᱦᱴᱟ ᱯᱩᱱ ᱯᱚᱞᱴᱚᱱ ᱥᱤᱯᱟᱹᱦᱤ ᱟᱨ ᱢᱤᱫ ᱯᱟᱦᱴᱟ ᱟᱜᱼᱥᱟᱨ ᱠᱟᱹᱯᱤ᱾ ᱞᱟᱹᱲᱦᱟᱹᱭ, ᱞᱟᱹᱲᱦᱟᱹᱭ ᱟᱨ ᱞᱟᱹᱲᱦᱟᱹᱭ᱾ ᱵᱤᱨ ᱵᱩᱨᱩ ᱨᱮ ᱟᱸᱡᱚᱢᱚᱜ ᱠᱟᱱᱟ ᱠᱩᱞᱠᱩᱞᱤ, ᱤᱝᱨᱮᱡᱽ ᱥᱤᱯᱟᱹᱦᱤ ᱠᱚᱣᱟᱜ ᱥᱮᱸᱜᱮᱞ ᱜᱩᱞᱤ᱾ ᱡᱤᱣᱤ ᱪᱟᱞᱟᱜ ᱢᱟᱭᱟᱢ ᱞᱤᱸᱜᱤ, ᱮᱱ ᱨᱮᱦᱚᱸ ᱵᱟᱵᱚᱱ ᱵᱟᱛᱟᱣ ᱠᱚ ᱤᱝᱨᱮᱡᱽ ᱥᱤᱯᱟᱹᱦᱤ᱾ ᱛᱷᱟᱨ ᱛᱷᱟᱨᱟᱣ ᱮᱱᱟ ᱵᱤᱦᱟᱨ, ᱵᱟᱝᱞᱟ, ᱩᱲᱤᱥᱥᱟ, ᱟᱥᱟᱢ᱾ ᱪᱮᱸᱜᱷᱟᱣ ᱟᱠᱟᱱᱟ ᱠᱚ ᱫᱤᱥᱚᱢ ᱨᱮᱱ ᱥᱟᱱᱛᱟᱲ᱾ ᱞᱟᱹᱲᱦᱟᱹᱭ ᱨᱮᱠᱚ ᱯᱟᱹᱸᱰᱨᱩ ᱮᱱᱟ ᱠᱚ ᱯᱩᱱ ᱯᱚᱞᱴᱚᱱ᱾ ᱤᱝᱨᱮᱡᱽ ᱢᱚᱦᱟᱡᱚᱱ ᱫᱤᱠᱩ ᱵᱚᱞᱚᱣᱟᱫ ᱠᱚ ᱵᱚᱛᱚᱨ᱾ ᱥᱟᱱᱛᱟᱲ ᱦᱩᱞ ᱤᱬᱤᱡ ᱞᱟᱹᱜᱤᱫ ᱛᱮ, ᱥᱤᱫᱩ ᱠᱟᱹᱱᱩ ᱥᱟᱵ ᱞᱟᱹᱜᱤᱫ ᱛᱮ ᱫᱤᱥᱚᱢ ᱛᱟᱞᱟ ᱰᱮᱸᱰᱨᱟ ᱠᱮᱫ ᱠᱚ᱾ ᱱᱩᱠᱤᱱ ᱢᱟᱱᱣᱟ ᱥᱟᱵ ᱞᱮᱠᱤᱱ ᱠᱷᱟᱱ ᱠᱚ 5000 ᱴᱟᱠᱟ ᱴᱷᱚᱱ ᱴᱷᱚᱱ ᱧᱟᱢᱟᱠᱚ ᱤᱝᱨᱮᱡᱽ ᱥᱟᱦᱮᱵᱽ ᱴᱷᱮᱱ ᱠᱷᱚᱱ᱾ ᱵᱤᱥᱥᱟᱹᱥ ᱜᱷᱟᱛᱚᱠ ᱢᱩᱱᱤᱭᱟ ᱢᱟᱹᱡᱷᱤ ᱥᱟᱵ ᱦᱚᱪᱚ ᱠᱮᱫᱮᱭᱟᱭ ᱥᱤᱫᱷᱩ ᱵᱤᱨ᱾ ᱥᱟᱱᱟᱢ ᱥᱟᱱᱛᱟᱲ ᱛᱟᱞᱟᱨᱮ ᱟᱞᱚᱯᱮ ᱵᱚᱛᱚᱨᱚᱜ ᱛᱟᱵᱚᱱᱟ᱾ ᱟᱹᱱ ᱟᱹᱨᱤ, ᱡᱟᱹᱛ, ᱥᱟᱶᱛᱟ, ᱞᱟᱠᱪᱟᱨ ᱵᱟᱧᱪᱟᱣ ᱫᱚᱦᱚ᱾ ᱢᱩᱱᱤᱭᱟ ᱢᱟᱹᱡᱷᱤ ᱫᱟᱲᱮ ᱠᱮᱫᱮᱭᱟ ᱠᱚ ᱫᱚᱨᱚᱫᱤᱭᱟᱹ ᱵᱚᱭᱦᱟ ᱠᱚ᱾ ᱠᱟᱹᱱᱩ ᱠᱚ ᱥᱟᱵ ᱠᱮᱫᱮᱭᱟ᱾ ᱤᱝᱨᱮᱡᱽ ᱢᱚᱦᱟᱡᱚᱱ ᱦᱟᱛᱟᱣ ᱞᱟᱹᱜᱤᱫ ᱦᱟᱞᱟ᱾ ᱥᱟᱫᱚᱢ ᱪᱩᱯᱤ ᱨᱮ ᱛᱚᱞ ᱠᱟᱛᱮ ᱠᱚ ᱟᱥᱮᱱ ᱠᱮᱫᱮ ᱥᱟᱱᱛᱟᱲ ᱥᱟᱢᱟᱝ ᱨᱮ᱾ ᱮᱱ ᱨᱮᱦᱚᱸ ᱟᱹᱵᱤᱱᱟᱜ ᱦᱩᱞᱥᱟᱹᱭ ᱥᱮᱸᱜᱮᱞ, ᱥᱟᱱᱛᱟᱲ ᱦᱚᱯᱚᱱᱟᱜ ᱤᱱᱟᱹᱜᱮ ᱟᱸᱜᱮᱞ᱾ ᱥᱤᱫᱩ ᱠᱟᱹᱱᱩ ᱡᱤᱛᱠᱟᱹᱨ, ᱥᱤᱫᱩ ᱠᱟᱹᱱᱩ ᱡᱤᱛᱠᱟᱹᱨ᱾ ᱥᱤᱫᱩ ᱠᱟᱹᱱᱩ ᱡᱤᱛᱠᱟᱹᱨ᱾